ᱥᱟᱶᱛᱮ ᱡᱷᱚᱛᱚ ᱠᱷᱚᱱᱟᱜ ᱥᱟᱱᱛᱟᱲ ᱠᱚᱲᱟ ᱜᱤᱫᱽᱨᱟᱹ ᱥᱮ ᱥᱟᱱᱛᱟᱲ ᱠᱚᱧ ᱧᱮᱞ ᱟᱠᱟᱫ ᱠᱚᱣᱟ, ᱢᱟᱱᱮ ᱟᱵᱚ ᱡᱟᱦᱟᱸᱭ ᱢᱮᱱᱟᱜ ᱠᱚᱣᱟ, ᱫᱚᱢᱮ ᱠᱚ ᱞᱟᱡᱟᱜ ᱟᱠᱚ ᱱᱚᱣᱟ ᱵᱮᱵᱽᱥᱟ ᱞᱟᱭᱤᱱ ᱨᱮ᱾ ᱪᱤᱠᱟᱹᱛᱤᱧ ᱟᱹᱠᱷᱨᱤᱧ ᱫᱟᱲᱮᱭᱟᱜᱼᱟ ᱥᱮ ᱵᱟᱝᱟ, ᱱᱚᱝᱠᱟ ᱢᱤᱫᱴᱟᱝ᱾ ᱮᱱᱠᱷᱟᱱ, ᱵᱟᱝ, ᱱᱚᱝᱠᱟ ᱞᱟᱡᱟᱣ ᱞᱮᱱᱠᱷᱟᱱ ᱫᱚ ᱟᱵᱮᱱ ᱫᱚ ᱪᱮᱫ ᱦᱚᱸ ᱵᱟᱵᱮᱱ ᱪᱤᱠᱟᱹ ᱫᱟᱲᱮᱭᱟᱜᱼᱟ᱾ ᱛᱚᱵᱮ ᱞᱟᱡᱟᱣ ᱵᱚᱛᱚᱨ ᱫᱮᱭᱟ ᱠᱟᱛᱮ ᱟᱵᱚ ᱦᱚᱲ ᱦᱚᱯᱚᱱ ᱥᱮ ᱟᱵᱚ ᱥᱟᱱᱛᱟᱲ ᱠᱚᱲᱟ ᱢᱟ ᱚᱫᱷᱤᱠᱟᱝᱥᱚ ᱜᱮᱠᱚ ᱞᱟᱡᱟᱜᱼᱟ᱾ ᱛᱚᱵᱮ ᱞᱟᱡᱟᱣ ᱠᱟᱛᱮ ᱫᱚ ᱱᱚᱰᱮ ᱫᱚ ᱪᱮᱫ ᱦᱚᱸ ᱵᱟᱭ ᱧᱟᱢᱚᱜᱼᱟ᱾ ᱦᱮᱸ, ᱞᱟᱡᱟᱣ ᱠᱟᱛᱮ ᱱᱚᱰᱮ ᱫᱚ ᱪᱮᱫ ᱦᱚᱸ ᱵᱟᱭ ᱧᱟᱢᱚᱜᱼᱟ᱾ ᱟᱯᱱᱟᱨ ᱫᱚ ᱱᱚᱣᱟ ᱛᱚ ᱠᱩᱢᱵᱽᱲᱩ ᱠᱟᱛᱮ ᱛᱚ ᱟᱨ ᱵᱟᱵᱚᱱ ᱡᱚᱡᱚᱢ ᱠᱟᱱᱟ, ᱠᱟᱹᱢᱤ ᱠᱟᱛᱮ ᱵᱚᱱ ᱡᱚᱡᱚᱢ ᱠᱟᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟᱜ ᱞᱟᱹᱜᱤᱫ ᱡᱟᱦᱟᱸ ᱫᱚ ᱵᱤᱡᱽᱱᱮᱥ ᱤᱫᱤ ᱠᱟᱛᱮ ᱥᱮ ᱵᱮᱵᱽᱥᱟ ᱥᱮ ᱵᱮᱯᱟᱨ ᱤᱫᱤ ᱠᱟᱛᱮ᱾ ᱡᱟᱦᱟᱸᱭ ᱠᱚ ᱵᱮᱯᱟᱨ ᱨᱮ ᱥᱮ ᱵᱤᱡᱽᱱᱮᱥ ᱨᱮᱵᱚᱱ ᱤᱱᱴᱟᱨᱮᱥᱴᱤᱝ ᱜᱮᱭᱟ, ᱩᱭᱦᱟᱹᱨ ᱮᱫᱟ ᱵᱚᱱ ᱡᱮ ᱪᱷᱳᱴᱳ ᱠᱷᱟᱴᱳ ᱵᱤᱡᱽᱱᱮᱥ ᱡᱟᱦᱟᱱᱟᱜ ᱵᱚᱱ ᱥᱴᱟᱨᱴᱤᱝᱟ, ᱮᱱᱠᱷᱟᱱ ᱚᱱᱟ ᱠᱚ ᱤᱫᱤ ᱠᱟᱛᱮ ᱵᱚᱱ ᱠᱟᱛᱷᱟᱜ ᱞᱟᱹᱜᱤᱫ ᱛᱮᱦᱮᱧ᱾ ᱚᱱᱟ ᱠᱚ ᱤᱫᱤ ᱠᱟᱛᱮ ᱥᱟᱱᱟᱢ ᱞᱮᱠᱟᱱᱟᱜ ᱤᱱᱯᱷᱚᱨᱢᱮᱥᱚᱱ ᱱᱚᱣᱟ ᱵᱷᱤᱰᱤᱭᱳ ᱨᱮᱵᱚᱱ ᱧᱟᱢᱟ ᱡᱮ ᱢᱤᱫᱴᱟᱝ ᱥᱟᱠᱥᱮᱥᱯᱷᱩᱞ ᱵᱮᱵᱽᱥᱟ ᱛᱮᱭᱟᱨ ᱞᱟᱹᱜᱤᱫ ᱛᱮ ᱮᱱᱠᱷᱟᱱ ᱪᱮᱫ ᱪᱮᱫ ᱫᱚᱨᱠᱟᱨᱚᱜ ᱠᱟᱱᱟ, ᱚᱱᱟ ᱥᱟᱶᱛᱮ ᱛᱤᱱᱟᱹᱜ ᱴᱟᱠᱟ ᱵᱚᱱ ᱤᱱᱵᱷᱮᱥᱴᱟ ᱯᱩᱭᱞᱩ ᱨᱮ᱾ ᱡᱟᱦᱟᱸ ᱞᱮᱠᱟ ᱫᱚ ᱱᱤᱛ ᱫᱷᱟᱹᱵᱤᱡ ᱛᱮ ᱵᱤᱡᱽᱱᱮᱥ ᱞᱟᱭᱤᱱ ᱨᱮ ᱟᱵᱚ ᱟᱹᱰᱤ ᱛᱮᱫ ᱜᱮ ᱦᱟᱸᱜ ᱵᱟᱵᱚᱱ ᱮᱰᱵᱷᱟᱱᱴᱮᱡᱽ ᱜᱮᱭᱟ ᱥᱮ ᱟᱹᱰᱤ ᱛᱮᱫ ᱜᱮ ᱵᱟᱵᱚᱱ ᱞᱟᱦᱟᱱᱛᱤ ᱜᱮᱭᱟ᱾ ᱮᱱᱠᱷᱟᱱ ᱛᱮᱦᱮᱧ ᱵᱚᱱ ᱠᱟᱛᱷᱟᱜᱼᱟ ᱵᱤᱡᱽᱱᱮᱥ ᱤᱫᱤ ᱠᱟᱛᱮ, ᱟᱨ ᱟᱵᱚ ᱥᱟᱶᱛᱮ ᱛᱮᱦᱮᱧ ᱢᱮᱱᱟᱭᱟ ᱦᱟᱸᱜ ᱫᱤᱞᱤᱯ ᱢᱟᱱᱰᱤ ᱜᱚᱝᱠᱮ, ᱡᱟᱦᱟᱸ ᱫᱚ ᱢᱤᱫᱴᱟᱝ ᱦᱩᱰᱤᱧ ᱧᱚᱜ ᱵᱤᱡᱽᱱᱮᱥ ᱢᱮᱱᱟᱜ ᱛᱟᱭᱟ, ᱡᱟᱦᱟᱸ ᱫᱚ ᱞᱩᱜᱽᱲᱤ ᱨᱮᱱᱟᱜ ᱵᱤᱡᱽᱱᱮᱥ᱾ ᱛᱚ ᱚᱱᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱱᱠᱷᱟᱱ ᱫᱤᱞᱤᱯ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱮᱱᱠᱷᱟᱱ ᱱᱟᱥᱮ ᱫᱷᱟᱨᱟ ᱡᱩᱫᱤ ᱩᱯᱨᱩᱢ ᱮᱢ ᱠᱮᱭᱟ, ᱟᱹᱰᱤ ᱱᱟᱯᱟᱭᱚᱜᱼᱟ᱾ ᱦᱮᱸ, ᱡᱚᱦᱟᱨ ᱜᱮ᱾ ᱟᱹᱞᱤᱧᱟᱜ ᱧᱩᱛᱩᱢ ᱫᱤᱞᱤᱯ ᱢᱟᱨᱰᱤ, ᱯᱚᱛᱤᱨᱟᱡᱽᱯᱩᱨ, ᱛᱷᱟᱱᱟ ᱤᱴᱟᱦᱟᱨ, ᱡᱮᱞᱟ ᱩᱛᱛᱚᱨ ᱫᱤᱱᱟᱡᱽᱯᱩᱨ, ᱳᱭᱮᱥᱴ ᱵᱮᱝᱜᱚᱞ᱾ ᱡᱚᱦᱟᱨ᱾ ᱮᱠᱟᱞ᱾ ᱟᱫᱚ ᱦᱚᱸᱜᱼᱚᱭ ᱜᱟᱞᱢᱟᱨᱟᱣ ᱮᱦᱚᱵ ᱞᱟᱦᱟᱨᱮ, ᱮᱱᱠᱷᱟᱱ ᱱᱟᱥᱮ ᱫᱷᱟᱨᱟ ᱡᱩᱫᱤᱢ ᱢᱮᱛᱟ ᱠᱚᱣᱟ ᱡᱮ ᱟᱢᱟᱜ ᱪᱮᱫ ᱫᱚᱠᱟᱱ ᱢᱮᱱᱟᱜ ᱛᱟᱢᱟ, ᱪᱮᱫ ᱨᱮᱱᱟᱜ ᱵᱤᱡᱽᱱᱮᱥ ᱢᱮᱱᱟᱜ ᱛᱟᱢᱟ? ᱢᱟᱱᱮ ᱟᱞᱮ ᱱᱚᱛᱮᱱᱟᱜ ᱥᱟᱫᱷᱟᱨᱚᱱ ᱨᱚᱲ ᱫᱚ ᱦᱩᱭᱩᱜ ᱠᱟᱱᱟ ᱠᱤᱪᱨᱤᱡ ᱫᱚᱠᱟᱱ, ᱟᱨ ᱟᱵᱚ ᱚᱱᱛᱮᱱᱟᱜ ᱨᱚᱲ ᱫᱚ ᱦᱩᱭᱩᱜ ᱠᱟᱱᱟ ᱞᱩᱜᱽᱲᱤ᱾ ᱦᱮᱸ, ᱞᱩᱜᱽᱲᱤ ᱞᱤᱧ ᱵᱮᱯᱟᱨ ᱵᱟᱲᱟᱭᱟ᱾ ᱱᱤᱭᱟᱹ ᱜᱮ᱾ ᱮᱠᱟᱞ᱾ ᱟᱫᱚ ᱦᱚᱸᱜᱼᱚᱭ ᱡᱟᱦᱟᱸ ᱞᱮᱠᱟ ᱦᱟᱸᱜ ᱞᱩᱜᱽᱲᱤᱢ ᱵᱮᱯᱟᱨ ᱠᱮᱫᱟ, ᱮᱱᱠᱷᱟᱱ ᱱᱚᱣᱟ ᱞᱩᱜᱽᱲᱤ ᱵᱤᱡᱽᱱᱮᱥ ᱨᱮᱜᱮ ᱪᱮᱫᱟᱜ ᱮᱢ ᱵᱚᱞᱚᱭᱮᱱᱟ? ᱮᱴᱟᱜ ᱮᱴᱟᱜ ᱟᱭᱢᱟ ᱜᱟᱱ ᱛᱚ ᱵᱤᱡᱽᱱᱮᱥ ᱜᱟᱱ ᱛᱟᱦᱮᱸ ᱠᱟᱱᱟ, ᱛᱚ ᱚᱱᱟᱨᱮ ᱪᱮᱫᱟᱜ ᱵᱟᱢ ᱪᱟᱞᱟᱣ ᱞᱮᱱᱟ, ᱱᱚᱣᱟ ᱵᱤᱡᱽᱱᱮᱥ ᱨᱮ ᱪᱮᱫᱟᱜ ᱮᱢ ᱦᱮᱡ ᱮᱱᱟ? ᱟᱨ ᱠᱟᱨᱚᱱ ᱫᱚ ᱦᱩᱭᱩᱜ ᱠᱟᱱᱟ, ᱛᱮᱦᱮᱧ ᱧᱮᱞ ᱠᱟᱜ ᱵᱮᱱ, ᱟᱹᱞᱤᱧ ᱡᱮᱢᱚᱱ ᱚᱞ ᱯᱟᱲᱦᱟᱣ ᱥᱮᱬᱟ ᱠᱟᱛᱮ ᱨᱮᱦᱚᱸ ᱱᱚᱠᱨᱤ ᱵᱟᱹᱠᱨᱤ ᱵᱟᱝ ᱧᱟᱢᱚᱜ ᱠᱟᱱᱟ᱾ ᱛᱚ ᱟᱭᱢᱟ ᱜᱚᱴᱟᱝ ᱞᱤᱧ ᱵᱮᱯᱟᱨ ᱞᱤᱧ ᱧᱮᱞ ᱵᱟᱲᱟ ᱠᱮᱜᱼᱟ ᱞᱤᱧ᱾ ᱦᱮᱸ, ᱟᱫᱚ ᱡᱟᱭᱦᱳᱠ, ᱟᱹᱞᱤᱧᱟᱜ ᱯᱚᱡᱤᱥᱚᱱ ᱦᱤᱥᱟᱹᱵ ᱛᱮ ᱟᱹᱞᱤᱧ ᱫᱚ ᱚᱱᱟ ᱞᱩᱜᱽᱲᱤ ᱫᱚᱠᱟᱱ ᱜᱮᱞᱤᱧ ᱪᱚᱭᱮᱥ ᱟᱫᱟ ᱟᱨᱠᱤ᱾ ᱮᱴᱟᱜ ᱮᱴᱟᱜ ᱵᱤᱡᱽᱱᱮᱥ ᱦᱚᱸ ᱛᱟᱦᱮᱸ ᱠᱟᱱ ᱜᱮᱭᱟ, ᱠᱤᱱᱛᱩ ᱟᱹᱞᱤᱧ ᱞᱩᱜᱽᱲᱤ ᱫᱚᱠᱟᱱ ᱨᱮᱱᱟᱜ ᱫᱚ ᱢᱤᱫᱴᱮᱱ ᱥᱤᱡᱮᱱ ᱢᱮᱱᱟᱜᱼᱟ ᱟᱭᱢᱟ ᱨᱚᱠᱚᱢ᱾ ᱦᱮᱸ, ᱡᱮᱢᱚᱱ ᱟᱵᱚ ᱱᱚᱣᱟ ᱵᱟᱝᱜᱟᱞ ᱨᱮᱫᱚ ᱠᱟᱹᱞᱤ ᱯᱩᱡᱟᱹ, ᱫᱩᱨᱜᱟᱹ ᱯᱩᱡᱟᱹ, ᱦᱮᱸ, ᱛᱟᱨᱯᱚᱨᱮ ᱥᱚᱦᱨᱟᱭ ᱯᱚᱨᱚᱵᱽ, ᱟᱨᱦᱚᱸ ᱤᱫ, ᱥᱮ ᱮᱢᱟᱱ ᱛᱮᱱᱟᱜ ᱦᱤᱱᱫᱩ ᱠᱚᱣᱟᱜ ᱥᱮ ᱥᱟᱱᱛᱟᱲ ᱠᱚᱣᱟᱜ ᱦᱚᱸ ᱡᱮᱴᱟ ᱩᱛᱥᱚᱵ ᱥᱮ ᱯᱚᱨᱚᱵᱽ ᱢᱮᱱᱟᱜᱼᱟ, ᱚᱱᱟ ᱦᱤᱥᱟᱹᱵ ᱛᱮ ᱚᱱᱟ ᱩᱱ ᱥᱚᱢᱚᱭ ᱫᱚ ᱵᱟᱹᱲᱛᱤ ᱜᱮ ᱟᱨᱠᱤ ᱱᱚᱣᱟ ᱨᱮᱱᱟᱜ ᱪᱟᱦᱤᱫᱟ ᱫᱚ ᱛᱟᱦᱮᱱᱟ, ᱞᱩᱜᱽᱲᱤ ᱯᱚᱛᱚᱵ ᱠᱚᱨᱮ, ᱞᱩᱜᱽᱲᱤ ᱠᱚᱨᱮᱱᱟᱜ ᱫᱚ ᱟᱨᱠᱤ᱾ ᱚᱱᱟᱛᱮ ᱟᱹᱞᱤᱧ ᱫᱚ ᱱᱚᱣᱟ ᱮᱱᱠᱷᱟᱱ, ᱦᱮᱸ, ᱦᱮᱸ, ᱦᱮᱸ᱾ ᱮᱱᱠᱷᱟᱱ ᱛᱮᱦᱮᱧ ᱡᱟᱦᱟᱸᱭ ᱱᱚᱣᱟ ᱵᱷᱤᱰᱤᱭᱳ ᱠᱚᱵᱚᱱ ᱧᱮᱞᱟ, ᱡᱟᱦᱟᱸᱭ ᱫᱚ ᱟᱵᱚ ᱵᱮᱵᱽᱥᱟ ᱨᱤᱞᱮᱴᱮᱰ ᱤᱱᱴᱟᱨᱮᱥᱴᱤᱝ ᱜᱮᱭᱟᱵᱚᱱ ᱥᱮᱵᱚᱱ ᱩᱭᱦᱟᱹᱨ ᱮᱫᱟ ᱡᱮ ᱟᱵᱚ ᱱᱚᱝᱠᱟᱱᱟᱜ ᱢᱤᱫᱴᱟᱝ ᱦᱚᱯᱚᱱ ᱢᱟᱪᱷᱟ ᱵᱮᱵᱽᱥᱟ ᱵᱚᱱ ᱟᱨᱟᱢᱵᱚᱭᱟ, ᱩᱱᱠᱩ ᱞᱟᱹᱜᱤᱫ ᱛᱮ ᱛᱮᱦᱮᱧᱟᱜ ᱵᱷᱤᱰᱤᱭᱳ ᱫᱚᱢᱮ ᱛᱮᱫ ᱜᱮ ᱦᱟᱸᱜ ᱤᱢᱯᱚᱨᱴᱮᱱᱴ ᱥᱮ ᱫᱚᱢᱮ ᱛᱮᱫ ᱜᱮ ᱞᱟᱹᱠᱛᱤᱭᱟᱱᱟᱜ ᱵᱷᱤᱰᱤᱭᱳ ᱛᱮᱭᱟᱨᱚᱜ ᱞᱟᱹᱜᱤᱫ᱾ ᱮᱱᱠᱷᱟᱱ ᱱᱚᱜᱼᱚᱭ ᱥᱴᱟᱨᱴᱤᱝ ᱨᱮ ᱮᱱᱠᱷᱟᱱ ᱪᱮᱫ ᱞᱮᱠᱟ ᱵᱤᱱ ᱤᱱᱵᱷᱮᱥᱴ ᱠᱮᱫᱟ, ᱪᱮᱫ ᱞᱮᱠᱟ ᱵᱤᱱ ᱦᱮᱡ ᱮᱱᱟ, ᱛᱤᱱᱟᱹᱜ ᱜᱟᱱ ᱡᱟᱦᱟᱸᱭ ᱡᱩᱫᱤ ᱥᱴᱟᱨᱴᱤᱝ ᱮ ᱮᱦᱚᱵᱟᱭ, ᱩᱭᱦᱟᱹᱨᱟᱭ ᱡᱮ ᱤᱧ ᱢᱤᱫᱴᱟᱝ ᱱᱚᱝᱠᱟᱱᱟᱜ ᱦᱚᱯᱚᱱ ᱧᱚᱜᱟᱜ ᱫᱚᱠᱟᱱᱤᱧ ᱠᱚᱨᱟᱣᱟ, ᱮᱱᱠᱷᱟᱱ ᱥᱴᱟᱨᱴᱤᱝ ᱨᱮ ᱛᱤᱱᱟᱹᱜ ᱜᱟᱱ ᱤᱱᱵᱷᱮᱥᱴ ᱛᱟᱦᱮᱸ ᱠᱟᱱᱟ? ᱧᱮᱞ ᱵᱮᱱ, ᱠᱤᱪᱨᱤᱡ ᱫᱚᱠᱟᱱ ᱨᱮᱫᱚ ᱢᱟᱱᱮ ᱥᱴᱟᱨᱴᱤᱝ ᱨᱮ ᱟᱵᱮᱱ 10,000 ᱠᱷᱚᱡ ᱦᱚᱸ, 20,000 ᱠᱷᱚᱡ ᱦᱚᱸ, 30,000 ᱠᱷᱚᱡ ᱦᱚᱸ ᱱᱚᱝᱠᱟ ᱵᱮᱱ ᱥᱴᱟᱨᱴᱤᱝ ᱫᱟᱲᱮᱭᱟᱜᱼᱟ᱾ ᱛᱚᱵᱮ ᱚᱱᱟ ᱫᱚ ᱮᱠᱪᱮᱴᱤᱭᱟᱹ, ᱡᱮᱨᱚᱠᱚᱢ ᱥᱟᱵ ᱠᱟᱜ ᱵᱮᱱ ᱦᱚᱭᱛᱳ ᱥᱟᱭᱟ ᱠᱷᱟᱡ, ᱱᱟᱭᱴᱤ ᱠᱷᱟᱡ ᱱᱟᱭᱴᱤ, ᱥᱟᱹᱲᱤ ᱠᱷᱟᱡ ᱥᱟᱹᱲᱤ ᱢᱚᱛᱚᱡ, ᱥᱮ ᱯᱮᱱ ᱫᱚᱛᱚ ᱠᱷᱟᱡ ᱯᱮᱱ ᱫᱚᱛᱚ ᱢᱚᱛᱚᱡ, ᱱᱚᱝᱠᱟᱱᱟᱜ ᱢᱤᱫᱴᱮᱱ ᱥᱴᱟᱨᱴᱤᱝ ᱯᱚᱭᱮᱱᱴ ᱨᱮ ᱡᱩᱫᱤ ᱟᱵᱮᱱ ᱮᱠᱪᱮᱴᱤᱭᱟᱹ ᱵᱮᱱ ᱫᱚᱠᱟᱱᱟ, ᱛᱟᱦᱚᱞᱮ ᱟᱵᱮᱱ ᱥᱩᱫᱷᱩ ᱦᱚᱭᱛᱳ ᱱᱟᱭᱴᱤ ᱵᱮᱱ ᱟᱹᱠᱷᱨᱤᱧᱟ, ᱛᱚᱵᱮ ᱡᱟᱦᱟᱸ ᱫᱚ ᱱᱟᱭᱴᱤ ᱵᱚᱱ ᱢᱮᱛᱟᱣᱟᱜ ᱠᱟᱱᱟ, ᱟᱞᱮ ᱥᱮᱫ ᱱᱚᱛᱮ ᱫᱚᱠᱚ ᱢᱮᱛᱟᱜᱼᱟ ᱱᱟᱭᱴᱤ ᱟᱨᱠᱤ᱾ ᱦᱮᱸ, ᱱᱟᱭᱴᱤ ᱵᱮᱱ ᱟᱹᱠᱷᱨᱤᱧᱟ, ᱛᱟᱦᱚᱞᱮ ᱫᱚ ᱟᱵᱮᱱ 10 ᱛᱷᱮᱠᱮ 20,000 ᱴᱟᱠᱟ ᱨᱮᱱᱟᱜ ᱱᱟᱭᱴᱤ ᱵᱮᱱ ᱠᱤᱨᱤᱧ ᱞᱮᱠᱷᱟᱡ ᱫᱚ ᱟᱭᱢᱟ ᱨᱚᱠᱚᱢ ᱵᱷᱮᱨᱟᱭᱴᱤᱥ ᱵᱮᱱ ᱧᱟᱢᱟ, ᱱᱟᱭᱴᱤ ᱜᱮ ᱠᱳᱣᱟᱞᱤᱴᱤ ᱟᱭᱢᱟ ᱨᱚᱠᱚᱢ ᱵᱮᱱ ᱧᱟᱢ ᱫᱟᱲᱮᱭᱟᱜᱼᱟ᱾ ᱦᱮᱸ, ᱟᱵᱮᱱ ᱮᱠᱪᱮᱴᱤᱭᱟᱹ ᱥᱮ ᱢᱤᱫ ᱱᱟᱠᱷᱟ ᱵᱮᱱ ᱫᱚᱠᱟᱱ ᱞᱮᱠᱷᱟᱡ ᱫᱚ ᱛᱟᱦᱚᱞᱮ ᱟᱵᱮᱱ 10,000 20,000 ᱠᱷᱚᱡ ᱵᱮᱱ ᱥᱴᱟᱨᱴᱤᱝ ᱫᱟᱲᱮᱭᱟᱜᱼᱟ᱾ ᱮᱠᱵᱟᱨᱮ᱾ ᱮᱱᱠᱷᱟᱱ ᱠᱟᱛᱷᱟ ᱞᱟᱦᱟ ᱥᱮᱱ ᱤᱧ ᱵᱟᱲᱦᱟᱣ ᱤᱫᱤᱭᱟ᱾ ᱮᱱᱠᱷᱟᱱ ᱱᱤᱛᱚᱜ ᱟᱹᱵᱤᱱ ᱢᱤᱫᱴᱟᱝ ᱥᱟᱠᱥᱮᱥᱯᱷᱩᱞ ᱢᱤᱫᱴᱟᱝ ᱵᱤᱡᱽᱱᱮᱥ ᱢᱮᱱ ᱵᱤᱱ ᱛᱮᱭᱟᱨ ᱟᱠᱟᱱᱟ, ᱦᱩᱰᱤᱧ ᱢᱟᱪᱷᱟ ᱞᱟᱹᱭ ᱜᱟᱱᱚᱜᱼᱟ᱾ ᱮᱱᱠᱷᱟᱱ ᱡᱟᱦᱟᱸᱭ ᱡᱩᱫᱤ ᱱᱚᱣᱟ ᱵᱮᱵᱽᱥᱟ ᱞᱟᱭᱤᱱ ᱨᱮ ᱦᱤᱡᱩᱜ ᱟᱭ, ᱥᱟᱠᱥᱮᱥᱯᱷᱩᱞ ᱛᱮᱭᱟᱨ ᱞᱟᱹᱜᱤᱫ ᱛᱮ ᱩᱱᱤ ᱴᱷᱮᱱ ᱪᱮᱫ ᱪᱮᱫ ᱠᱳᱣᱟᱞᱤᱴᱤ ᱛᱟᱦᱮᱱ ᱫᱚᱨᱠᱟᱨ ᱛᱟᱭ, ᱪᱮᱫ ᱞᱮᱠᱟᱱ ᱯᱮᱥᱮᱱᱥ ᱛᱟᱦᱮᱱ ᱫᱚᱨᱠᱟᱨ ᱛᱟᱭ, ᱢᱟᱱᱮ ᱛᱤᱱᱟᱹᱜ ᱜᱟᱱ ᱟᱱᱟᱴ ᱨᱮᱱᱟᱜ ᱥᱟᱢᱟᱝ ᱫᱟᱯᱨᱟᱢ ᱦᱩᱭᱩᱜ ᱛᱟᱭᱟ? ᱩᱱᱤ ᱯᱨᱚᱛᱷᱚᱢᱚᱛᱚ ᱩᱱᱤ ᱚᱠᱚᱭ ᱡᱚᱠᱷᱚᱱ ᱯᱨᱚᱛᱷᱚᱢ ᱱᱟᱣᱟ ᱵᱤᱡᱽᱱᱮᱥ ᱵᱮᱯᱟᱨ ᱥᱮ ᱵᱮᱯᱟᱨᱤᱭᱟᱹ ᱛᱮ ᱵᱮᱯᱟᱨ ᱛᱮ ᱦᱤᱡᱩᱜ ᱟᱭ, ᱦᱮᱸ, ᱛᱟᱦᱞᱮ ᱩᱱᱤ ᱫᱚ ᱥᱚᱨᱵᱚ ᱯᱨᱚᱛᱷᱚᱢ ᱵᱟᱲᱟᱭ ᱦᱩᱭᱩᱜ ᱛᱟᱭᱟ ᱡᱮ ᱱᱚᱣᱟ ᱵᱮᱯᱟᱨ ᱫᱚ ᱪᱮᱫ ᱠᱟᱱᱟ ᱮᱵᱚᱝ ᱚᱠᱟ ᱠᱷᱚᱱ ᱱᱚᱣᱟ ᱠᱚ ᱢᱟᱞ ᱢᱮᱴᱮᱨᱤᱭᱟᱞᱥ ᱧᱟᱢᱚᱜ ᱠᱟᱱᱟ᱾ ᱦᱮᱸ, ᱟᱨ ᱩᱱᱤᱭᱟᱜ ᱡᱟᱦᱟᱱᱟᱜ ᱮᱴᱠᱮᱴᱚᱬᱮ ᱫᱚ ᱚᱱᱠᱟ ᱫᱚ ᱵᱟᱝ ᱦᱩᱭᱩᱜᱼᱟ, ᱛᱚᱵᱮ ᱢᱤᱫᱴᱮᱱ ᱠᱤᱪᱨᱤᱡ ᱫᱚᱠᱟᱱ ᱨᱮᱫᱚ ᱢᱚᱪᱟ ᱪᱮᱛᱟᱱ ᱛᱮᱦᱚᱸ ᱠᱤᱪᱷᱩ ᱫᱚ ᱱᱤᱨᱵᱷᱚᱨᱚᱜ ᱠᱟᱱᱟ᱾ ᱚᱠᱚᱭ ᱛᱤᱱᱟᱹᱜ ᱜᱟᱱ ᱠᱟᱥᱴᱚᱢᱟᱨ ᱥᱚᱸᱜᱮ ᱵᱷᱟᱞᱚ ᱢᱚᱱᱫᱚ ᱥᱤᱵᱤᱞ ᱥᱚᱲᱚᱢ ᱵᱚᱱ ᱨᱚᱲ ᱞᱟᱸᱫᱟ ᱫᱟᱲᱮᱭᱟᱜᱼᱟ, ᱦᱮᱸ, ᱛᱟᱦᱞᱮ ᱩᱱᱠᱩ ᱫᱚ ᱴᱷᱤᱠ ᱠᱚ ᱵᱤᱡᱽᱱᱮᱥ ᱫᱟᱲᱮᱭᱟᱜᱼᱟ᱾ ᱦᱮᱸ, ᱟᱨ ᱡᱟᱦᱟᱱᱟᱜ ᱚᱱᱠᱟᱱᱟᱜ ᱮᱴᱠᱮᱴᱚᱬᱮ ᱫᱚ ᱟᱹᱞᱤᱧᱟᱜ ᱫᱤᱥᱟᱹ ᱨᱮᱫᱚ ᱥᱮ ᱟᱹᱞᱤᱧ ᱡᱮ ᱦᱚᱸᱜᱼᱚᱭ ᱞᱤᱧ ᱵᱮᱯᱟᱨᱮᱫ ᱠᱟᱱ, ᱩᱱᱟᱹᱜ ᱜᱟᱱ ᱮᱴᱠᱮᱴᱚᱬᱮ ᱫᱚ ᱵᱟᱹᱞᱤᱧ ᱯᱟᱲᱟᱣ ᱞᱮᱱᱟ ᱟᱨᱠᱤ᱾ ᱦᱮᱸ, ᱛᱚ ᱮᱴᱠᱮᱴᱚᱬᱮ ᱫᱚ ᱢᱩᱞ ᱚᱱᱛᱮ ᱯᱟᱲᱟᱣ ᱵᱟᱲᱟᱭᱟ, ᱩᱱᱤ ᱢᱟᱞ ᱢᱮᱴᱮᱥ ᱚᱠᱟ ᱠᱷᱚᱱ ᱧᱟᱢᱚᱜᱼᱟ, ᱚᱠᱟᱨᱮ ᱧᱟᱢ ᱞᱮᱱᱠᱷᱟᱡ ᱫᱚ ᱚᱠᱟ ᱴᱷᱮᱡ ᱯᱟᱭᱠᱟᱨᱤ ᱨᱮᱴ ᱛᱮ ᱧᱟᱢᱚᱜᱼᱟ, ᱦᱮᱸ, ᱥᱮ ᱱᱚᱣᱟ ᱨᱮᱱᱟᱜ ᱯᱟᱭᱠᱟᱨᱤ ᱨᱮᱴ ᱪᱮᱫ ᱞᱮᱠᱟ, ᱦᱟᱸᱰᱮᱱᱟᱜ ᱯᱟᱭᱠᱟᱨᱤ ᱨᱮᱴ ᱪᱮᱫ ᱞᱮᱠᱟ, ᱚᱱᱠᱟᱱᱟᱜ ᱢᱤᱫᱴᱮᱱ ᱥᱚᱢᱚᱥᱥᱟ ᱦᱩᱭ ᱫᱟᱲᱮᱭᱟᱜᱼᱟ ᱡᱩᱫᱤ ᱵᱟᱭ ᱵᱟᱰᱟᱭ ᱠᱷᱟᱡ᱾ ᱦᱮᱸ, ᱟᱨ ᱢᱟᱲᱟᱝ ᱨᱮ ᱵᱟᱰᱟᱭ ᱠᱟᱛᱮ ᱡᱩᱫᱤ ᱯᱷᱮᱰ ᱞᱮᱠᱷᱟᱱ ᱠᱳᱱᱳ ᱥᱚᱢᱚᱥᱥᱟ ᱫᱚ ᱵᱟᱝ ᱦᱩᱭᱩᱜᱼᱟ᱾ ᱮᱱᱠᱷᱟᱱ ᱦᱟᱞᱠᱟ ᱯᱷᱩᱞᱠᱟ ᱢᱟᱨᱠᱮᱴ ᱩᱱᱤ ᱨᱤᱥᱟᱨᱪ ᱞᱟᱹᱠᱛᱤ ᱟᱭᱟ ᱡᱮ ᱚᱠᱟ ᱚᱠᱟ ᱠᱚᱨᱮ ᱪᱮᱫ ᱪᱮᱫ ᱡᱤᱱᱤᱥ ᱧᱟᱢᱚᱜᱼᱟ, ᱥᱚᱥᱛᱟ ᱚᱠᱟ ᱥᱮᱫ ᱨᱮᱱᱟᱜ ᱠᱟᱱᱟ, ᱚᱱᱟ ᱦᱤᱥᱟᱹᱵ ᱛᱮ᱾ ᱮᱠᱵᱟᱨᱮ, ᱮᱠᱵᱟᱨᱮ᱾ ᱮᱱᱠᱷᱟᱱ ᱟᱢ ᱡᱚᱠᱷᱚᱱ ᱞᱟᱦᱟᱢ ᱟᱬᱜᱚᱭᱮᱱᱟ ᱵᱤᱡᱽᱱᱮᱥ ᱨᱮ, ᱮᱱᱠᱷᱟᱱ ᱛᱤᱱᱟᱹᱜ ᱜᱟᱱᱮᱢ ᱤᱱᱵᱷᱮᱥᱴ ᱞᱮᱫᱟ? ᱟᱹᱞᱤᱧ ᱢᱟ ᱞᱟᱜᱽ ᱵᱷᱟᱜᱽ ᱢᱚᱴᱟᱢᱩᱴᱤ ᱟᱹᱞᱤᱧ ᱫᱚ ᱵᱷᱮᱨᱟᱭᱴᱤᱥ ᱞᱤᱧ ᱫᱚᱠᱟᱱ ᱠᱮᱫᱟ, ᱛᱚ ᱢᱚᱴᱟᱢᱩᱴᱤ ᱞᱟᱜᱽ ᱵᱷᱟᱜᱽ 1 ᱛᱷᱮᱠᱮ ᱤᱱᱠᱟ 1.5 ᱞᱟᱠᱷ ᱴᱟᱠᱟ ᱞᱤᱧ ᱤᱱᱵᱷᱮᱥᱴ ᱞᱮᱫᱟ᱾ ᱟᱪᱪᱷᱟ, ᱢᱟᱱᱮ ᱢᱤᱫᱴᱟᱝ ᱢᱟᱱᱮ ᱫᱚᱠᱟᱱ ᱜᱮᱵᱤᱱ ᱛᱮᱭᱟᱨ ᱞᱮᱫᱟ ᱥᱮ ᱡᱟᱦᱟᱸ ᱞᱮᱠᱟ ᱢᱮᱞᱟ ᱯᱟᱛᱟ ᱨᱮᱠᱚ ᱤᱫᱤ ᱜᱮᱭᱟ ᱚᱱᱠᱟ ᱵᱤᱱ ᱤᱫᱤ ᱜᱮᱭᱟ, ᱪᱮᱫ ᱞᱮᱠᱟ? ᱵᱟᱝ, ᱵᱟᱝ, ᱟᱹᱞᱤᱧ ᱫᱚ ᱢᱤᱫᱴᱮᱱ ᱫᱚᱠᱟᱱ ᱨᱮᱜᱮ ᱞᱤᱧ ᱛᱮᱭᱟᱨ ᱞᱮᱫᱼᱟ᱾ ᱫᱚᱠᱟᱱ ᱨᱮᱜᱮ ᱵᱤᱱ ᱛᱮᱭᱟᱨ ᱞᱮᱫᱟ? ᱫᱚᱠᱟᱱ ᱜᱮᱞᱤᱧ ᱛᱮᱭᱟᱨ ᱞᱮᱫᱟ᱾ ᱱᱚᱣᱟ ᱫᱚ ᱫᱩᱲᱩᱵ, ᱢᱟᱱᱮ ᱨᱤᱴᱮᱞᱟᱨ ᱜᱮᱞᱤᱧ ᱟᱹᱠᱷᱨᱤᱧᱮᱫ ᱠᱟᱱᱟ᱾ ᱱᱚᱣᱟ ᱫᱚ ᱫᱩᱲᱩᱵ ᱠᱟᱛᱮᱫ ᱜᱮ, ᱦᱮᱸ, ᱚᱸᱰᱮ ᱜᱮ, ᱢᱟᱱᱮ ᱚᱲᱟᱜ ᱯᱷᱮᱰ ᱨᱮᱜᱮ ᱫᱚᱠᱟᱱ ᱦᱚᱸ᱾ ᱦᱮᱸ, ᱟᱞᱮ ᱫᱚ ᱢᱚᱴᱟᱢᱩᱴᱤ ᱚᱱᱟ ᱵᱟᱡᱟᱨ ᱯᱨᱚᱯᱟᱨ ᱨᱮᱜᱮ ᱢᱮᱱᱟᱜ ᱞᱮᱭᱟ᱾ ᱡᱟᱭᱦᱳᱠ, ᱢᱟᱱᱮ ᱫᱚᱠᱟᱱ ᱥᱚᱝᱞᱚᱜᱽᱱᱚ ᱚᱲᱟᱜ ᱢᱮᱱᱟᱜᱼᱟ, ᱡᱟᱨ ᱡᱚᱱᱱᱚ ᱫᱩᱲᱩᱵ ᱠᱟᱛᱮ ᱜᱮ ᱟᱹᱞᱤᱧ ᱫᱚᱞᱤᱧ ᱟᱹᱠᱷᱨᱤᱧᱟ᱾ ᱟᱹᱞᱤᱧ ᱵᱮᱯᱟᱨ ᱵᱟᱹᱱᱤᱡᱽ᱾ ᱮᱱᱠᱷᱟᱱ ᱱᱚᱝᱠᱟ ᱵᱟᱹᱵᱤᱱ ᱟᱥᱟ ᱟᱠᱟᱫᱟ ᱡᱮ ᱠᱟᱥᱴᱚᱢᱟᱨ ᱠᱚ ᱦᱤᱡᱩᱜᱼᱟ ᱥᱮ ᱵᱟᱠᱚ ᱦᱤᱡᱩᱜᱼᱟ, ᱥᱮᱞᱚᱜ ᱛᱤᱧᱟ ᱥᱮ ᱵᱟᱝ ᱥᱮᱞᱚᱜ ᱛᱤᱧᱟ? ᱚᱱᱟ ᱥᱟᱶᱛᱮ ᱡᱷᱚᱛᱚ ᱠᱷᱚᱱᱟᱜ ᱥᱟᱱᱛᱟᱲ ᱠᱚᱲᱟ ᱜᱤᱫᱽᱨᱟᱹ ᱥᱮ ᱥᱟᱱᱛᱟᱲ ᱠᱚᱧ ᱧᱮᱞ ᱟᱠᱟᱫ ᱠᱚᱣᱟ, ᱢᱟᱱᱮ ᱟᱵᱚ ᱡᱟᱦᱟᱸᱭ ᱢᱮᱱᱟᱜ ᱠᱚᱣᱟ, ᱫᱚᱢᱮ ᱠᱚ ᱞᱟᱡᱟᱜ ᱟᱠᱚ ᱱᱚᱣᱟ ᱵᱮᱵᱽᱥᱟ ᱞᱟᱭᱤᱱ ᱨᱮ᱾ ᱪᱤᱠᱟᱹᱛᱤᱧ ᱟᱠᱷᱨᱤᱧ ᱫᱟᱲᱮᱭᱟᱜᱼᱟ ᱥᱮ ᱵᱟᱝᱟ, ᱱᱚᱝᱠᱟ ᱢᱤᱫᱴᱟᱝ᱾ ᱮᱱᱠᱷᱟᱱ, ᱵᱟᱝ, ᱱᱚᱝᱠᱟ ᱞᱟᱡᱟᱣ ᱞᱮᱱᱠᱷᱟᱱ ᱫᱚ ᱟᱵᱮᱱ ᱫᱚ ᱪᱮᱫ ᱦᱚᱸ ᱵᱟᱵᱮᱱ ᱪᱤᱠᱟᱹ ᱫᱟᱲᱮᱭᱟᱜᱼᱟ᱾ ᱛᱚᱵᱮ ᱞᱟᱡᱟᱣ ᱵᱚᱛᱚᱨ ᱫᱮᱭᱟ ᱠᱟᱛᱮ ᱟᱵᱚ ᱦᱚᱲ ᱦᱚᱯᱚᱱ ᱥᱮ ᱟᱵᱚ ᱥᱟᱱᱛᱟᱲ ᱠᱚᱲᱟ ᱢᱟ ᱚᱫᱷᱤᱠᱟᱝᱥᱚ ᱜᱮᱠᱚ ᱞᱟᱡᱟᱜᱼᱟ᱾ ᱛᱚᱵᱮ ᱞᱟᱡᱟᱣ ᱠᱟᱛᱮ ᱛᱚ ᱱᱚᱰᱮ ᱫᱚ ᱪᱮᱫ ᱦᱚᱸ ᱵᱟᱭ ᱧᱟᱢᱚᱜᱼᱟ᱾ ᱦᱮᱸ, ᱞᱟᱡᱟᱣ ᱠᱟᱛᱮ ᱱᱚᱰᱮ ᱫᱚ ᱪᱮᱫ ᱦᱚᱸ ᱵᱟᱭ ᱧᱟᱢᱚᱜᱼᱟ᱾ ᱟᱯᱱᱟᱨ ᱫᱚ ᱱᱚᱣᱟ ᱛᱚ ᱠᱩᱢᱵᱽᱲᱩ ᱠᱟᱛᱮ ᱛᱚ ᱟᱨ ᱵᱟᱵᱚᱱ ᱡᱚᱡᱚᱢ ᱠᱟᱱᱟ, ᱠᱟᱹᱢᱤ ᱠᱟᱛᱮ ᱵᱚᱱ ᱡᱚᱡᱚᱢ ᱠᱟᱱᱟ᱾ ᱮᱠᱷᱚᱱ ᱮᱠᱵᱟᱨᱮ᱾ ᱵᱮᱵᱽᱥᱟ ᱵᱟᱱᱤᱡᱽᱡᱚᱭᱟᱵᱚᱱ, ᱦᱮᱸ, ᱟᱨ ᱠᱚ ᱡᱟᱹᱛ ᱞᱮᱠᱟ ᱩᱱᱠᱩ ᱦᱚᱸ ᱛᱚ ᱟᱵᱚ ᱠᱚ ᱞᱮᱠᱟᱱ ᱦᱚᱲ ᱠᱟᱱ ᱜᱮᱭᱟ ᱠᱚ᱾ ᱩᱱᱠᱩ ᱛᱚ ᱞᱟᱡᱟᱣ ᱵᱚᱛᱚᱨ ᱫᱮᱭᱟ ᱫᱚᱵᱚᱱ ᱫᱚ ᱚᱠᱟ ᱞᱮᱠᱟᱛᱮ ᱢᱤᱫ ᱵᱟᱨ ᱯᱚᱭᱥᱟ ᱩᱯᱟᱨᱡᱚᱱᱚᱜᱼᱟ, ᱟᱨ ᱫᱩᱲᱩᱵ ᱠᱟᱛᱮ ᱵᱚᱱ ᱩᱯᱟᱨᱡᱚᱱ ᱫᱟᱲᱮᱭᱟᱜᱼᱟ, ᱚᱱᱠᱟᱱᱟᱜ ᱩᱱᱠᱩ ᱢᱤᱫᱴᱮᱱ ᱟᱵᱚᱣᱟᱜ ᱩᱱᱠᱩ ᱠᱩᱠᱢᱩ ᱵᱷᱟᱵᱽᱱᱟ ᱵᱟᱹᱱᱩᱜᱼᱟ ᱥᱮ ᱪᱤᱱᱛᱟᱹ ᱵᱷᱟᱵᱽᱱᱟ ᱵᱟᱹᱱᱩᱜ ᱛᱟᱵᱚᱱᱟ᱾ ᱡᱟᱭᱦᱳᱠ, ᱫᱤᱠᱩ ᱯᱩᱥᱤᱭᱟᱜ ᱫᱚ ᱚᱱᱠᱟᱱᱟᱜ ᱢᱮᱱᱟᱜᱼᱟ, ᱡᱟᱨ ᱡᱚᱱᱱᱚ ᱩᱱᱠᱩ ᱫᱚ ᱫᱩᱲᱩᱵ ᱠᱟᱛᱮ ᱦᱚᱸ ᱵᱮᱵᱽᱥᱟ ᱵᱟᱱᱤᱡᱽᱡᱚ ᱥᱮ ᱵᱮᱵᱽᱥᱟ ᱵᱟᱱᱤᱡᱽᱡᱚ ᱫᱟᱲᱮᱭᱟᱜ ᱠᱟᱱᱟ ᱠᱚ᱾ ᱟᱨ ᱟᱯᱱᱟᱨ ᱫᱚ, ᱟᱯᱱᱟᱨ ᱦᱚᱸ ᱚᱱᱠᱟ ᱜᱮ ᱩᱱᱠᱩ ᱠᱚ ᱧᱮᱞᱛᱮ ᱟᱯᱱᱟᱨᱟᱜ ᱦᱚᱸ ᱢᱚᱱ ᱚᱱᱛᱚᱨ ᱨᱮ ᱠᱮᱴᱮᱡ ᱮᱱᱟ ᱡᱮ ᱟᱯᱱᱟᱨ ᱦᱚᱸ ᱱᱚᱰᱮ ᱡᱮᱦᱮᱛᱩ ᱯᱚᱡᱤᱥᱚᱱ ᱢᱮᱱᱟᱜᱼᱟ, ᱡᱟᱭᱜᱟ ᱢᱮᱱᱟᱜᱼᱟ, ᱡᱚᱛᱚᱣᱟᱜ ᱠᱤᱪᱷᱩ ᱢᱮᱱᱟᱜᱼᱟ, ᱛᱟᱦᱮᱸ ᱠᱟᱛᱮ ᱛᱩᱞᱩᱡ ᱠᱟᱛᱮ ᱨᱮᱦᱚᱸ ᱟᱯᱱᱟᱨ ᱪᱮᱫᱟᱜ ᱵᱟᱵᱚᱱ ᱫᱟᱲᱮᱭᱟᱜᱼᱟ? ᱚᱱᱠᱟ ᱞᱮᱠᱟᱛᱮ ᱟᱯᱱᱟᱨ ᱦᱚᱸ ᱠᱳᱥᱤᱥ ᱦᱩᱭᱱᱟ ᱡᱮ ᱠᱤᱨᱤᱧᱚᱜᱼᱟ, ᱟᱹᱠᱷᱨᱤᱧᱚᱜᱼᱟ, ᱚᱱᱠᱟᱱᱟᱜ ᱵᱤᱪᱟᱹᱨ ᱫᱚ ᱠᱟᱱᱟ ᱡᱮ ᱵᱚᱞᱮ, ᱢᱟᱱᱮ ᱫᱚᱠᱟᱱᱮᱢ ᱡᱷᱤᱡ ᱞᱮᱠᱷᱟᱡ ᱫᱚ ᱢᱤᱫᱴᱮᱡ ᱵᱟᱝ ᱵᱟᱨᱭᱟ, ᱵᱟᱨᱭᱟ ᱵᱟᱝ ᱯᱮᱭᱟ ᱠᱟᱥᱴᱚᱢᱟᱨ ᱫᱚᱠᱚ ᱦᱤᱡᱩᱜ ᱜᱮᱭᱟ ᱠᱚ, ᱮᱠᱟᱞ ᱛᱮᱜᱮ ᱵᱟᱠᱚ ᱦᱤᱡᱩᱜᱼᱟ ᱚᱱᱠᱟᱱᱟᱜ ᱠᱟᱛᱷᱟ ᱫᱚ ᱵᱟᱝ ᱠᱟᱱᱟ᱾ ᱦᱮᱸ, ᱦᱮᱸ᱾ ᱛᱚᱵᱮ ᱡᱚᱛᱚ ᱠᱷᱚᱡ ᱫᱚᱠᱟᱱ ᱟᱨ ᱵᱤᱡᱽᱱᱮᱥ ᱫᱚ ᱦᱩᱭᱩᱜ ᱠᱟᱱᱟ ᱥᱟᱦᱟᱣ ᱫᱟᱲᱮ ᱥᱮ ᱫᱷᱳᱨᱡᱚ ᱥᱚᱠᱛᱤ, ᱡᱟᱦᱟᱸᱴᱟᱜ ᱫᱚᱵᱚᱱ ᱢᱮᱛᱟᱣᱟᱜ᱾ ᱦᱮᱸ, ᱡᱟᱦᱟᱸ ᱫᱚᱠᱚ ᱢᱮᱱᱟ ᱦᱚᱲᱛᱮ, ᱢᱟᱱᱮ ᱫᱷᱟᱲᱟ ᱧᱤᱫᱤᱨ ᱞᱮᱠᱟ ᱫᱩᱲᱩᱵᱚᱜ ᱢᱮ᱾ ᱦᱮᱸ, ᱚᱠᱚᱭ ᱫᱷᱟᱲᱟ ᱧᱤᱫᱤᱨ ᱞᱮᱠᱟ ᱫᱩᱲᱩᱵ ᱫᱟᱲᱮᱭᱟᱜᱼᱟᱭ, ᱩᱱᱠᱤᱱ ᱜᱮ ᱫᱩᱲᱩᱵ ᱠᱟᱛᱮ ᱫᱚᱠᱟᱱ ᱫᱟᱲᱮᱭᱟᱜᱼᱟᱭ᱾ ᱥᱟᱦᱟᱣ ᱫᱟᱲᱮ ᱠᱟᱱ ᱡᱚᱛᱚ ᱠᱷᱚᱡ ᱞᱟᱹᱴᱩ᱾ ᱮᱠᱟᱞ᱾ ᱮᱱᱠᱷᱟᱱ ᱡᱟᱦᱟᱸ ᱞᱮᱠᱟ ᱥᱴᱟᱨᱴᱤᱝ ᱨᱮᱢ ᱫᱚᱠᱟᱱ ᱠᱮᱫᱟ, ᱫᱚᱠᱟᱱ ᱛᱟᱭᱚᱢ ᱪᱮᱫ ᱞᱮᱠᱟ ᱠᱟᱥᱴᱚᱢᱟᱨ ᱠᱚᱠᱚ ᱦᱤᱡᱩᱜ ᱠᱟᱱ ᱛᱟᱦᱮᱸᱫ, ᱥᱮ ᱪᱮᱫ ᱞᱮᱠᱟ ᱢᱟᱱᱮᱢ ᱟᱹᱲᱤᱥᱚᱜ ᱠᱟᱱ ᱛᱟᱦᱮᱸᱫ, ᱪᱮᱫ ᱞᱮᱠᱟ ᱦᱩᱭᱩᱜ ᱠᱟᱱ ᱛᱟᱦᱮᱸᱫ? ᱵᱟᱝ, ᱵᱟᱝ, ᱫᱚᱠᱟᱱ ᱛᱟᱭᱚᱢ ᱫᱚ ᱱᱚᱝᱠᱟ ᱱᱤᱭᱩ ᱱᱤᱭᱩ ᱫᱚᱠᱟᱱ ᱨᱮᱫᱚ ᱡᱚᱛᱚ ᱦᱚᱲ ᱜᱮᱠᱚ ᱟᱥᱚᱜ ᱟᱠᱚ ᱡᱮ ᱱᱚᱰᱮ ᱫᱚ ᱠᱚᱢ ᱨᱮᱴ ᱛᱮ ᱧᱟᱢᱚᱜᱼᱟ, ᱱᱟᱣᱟ ᱫᱚᱠᱟᱱ ᱠᱟᱱᱟ, ᱢᱤᱫᱴᱮᱱ ᱥᱟᱵ ᱥᱟᱹᱲᱤ ᱧᱟᱢᱚᱜᱼᱟ᱾ ᱦᱮᱸ, ᱫᱚᱠᱟᱱ ᱛᱟᱭᱚᱢ ᱫᱚ ᱟᱹᱰᱤ ᱜᱮ ᱠᱟᱥᱴᱚᱢᱟᱨ ᱠᱚ ᱵᱷᱤᱲᱚᱜ ᱠᱟᱱ ᱛᱟᱦᱮᱱᱟ ᱟᱨ ᱠᱚ ᱦᱤᱡᱩᱜ ᱠᱟᱱ ᱛᱟᱦᱮᱱᱟ, ᱥᱮ ᱱᱮᱛᱟᱨ ᱦᱚᱸ ᱠᱚ ᱟᱱᱟᱜᱚᱱᱟ ᱢᱮᱱᱟᱜ ᱜᱮᱭᱟ᱾ ᱥᱮᱠᱚ ᱪᱟᱞᱟᱜ ᱦᱤᱡᱩᱜ ᱠᱟᱱ ᱜᱮᱭᱟ᱾ ᱚᱱᱠᱟᱱᱟᱜ ᱡᱮ ᱚᱥᱩᱵᱤᱫᱷᱟ ᱫᱚ ᱡᱟᱦᱟᱱᱟᱜ ᱫᱚ ᱵᱟᱝ ᱦᱩᱭ ᱠᱟᱱᱟ ᱡᱮ ᱮᱠᱟᱞ ᱛᱮᱜᱮ ᱠᱮᱱᱟ ᱵᱮᱪᱟ ᱵᱟᱝ ᱦᱩᱭᱩᱜᱼᱟ, ᱱᱚᱝᱠᱟᱱᱟᱜ ᱫᱚ, ᱚᱱᱠᱟᱱᱟᱜ ᱯᱚᱨᱯᱟᱨ ᱨᱮ ᱢᱮᱱᱟᱜ ᱞᱤᱧᱟ ᱡᱮ ᱚᱱᱠᱟᱱᱟᱜ ᱫᱚ ᱵᱟᱝ ᱠᱟᱱᱟ, ᱵᱟᱝ ᱦᱩᱭ ᱵᱟᱲᱟᱣ ᱠᱟᱱᱟ ᱟᱨᱠᱤ᱾ ᱮᱠᱟᱞ᱾ ᱮᱱᱠᱷᱟᱱ ᱢᱟᱱᱮ ᱱᱚᱣᱟ ᱢᱟᱱᱮ ᱵᱮᱵᱽᱥᱟ ᱞᱟᱭᱤᱱ ᱠᱷᱚᱱᱟᱜ ᱪᱮᱫ ᱞᱮᱠᱟ ᱟᱨᱱᱤᱝ ᱠᱚ ᱪᱮᱫ ᱞᱮᱠᱟ ᱦᱩᱭᱩᱜ ᱜᱮᱭᱟ? ᱪᱮᱫᱟᱜ ᱥᱮ ᱱᱤᱛᱚᱜ ᱠᱚᱲᱟ ᱠᱚ ᱵᱟᱲᱟᱭ ᱥᱟᱱᱟ ᱠᱚᱣᱟ ᱡᱮ ᱪᱮᱫ ᱞᱮᱠᱟ ᱟᱨᱱᱤᱝ ᱦᱩᱭᱩᱜ ᱜᱮᱭᱟ᱾ ᱫᱮᱠᱷᱚ, ᱛᱤᱦᱤᱧ ᱟᱵᱮᱱ ᱵᱮᱱ ᱧᱮᱞ ᱞᱮᱠᱷᱟᱱ ᱱᱚᱣᱟ ᱫᱚ ᱠᱮᱱᱟ ᱵᱮᱪᱟ ᱪᱮᱛᱟᱱ ᱨᱮᱦᱚᱸ ᱰᱤᱯᱷᱟᱨᱮᱱᱥᱚᱜᱼᱟ, ᱛᱤᱦᱤᱧ ᱯᱚᱡᱤᱥᱚᱱ ᱪᱮᱛᱟᱱ ᱨᱮᱦᱚᱸ ᱰᱤᱯᱷᱟᱨᱮᱱᱥᱚᱜᱼᱟ᱾ ᱦᱚᱭᱛᱳ ᱮᱢᱚᱱ ᱯᱚᱡᱤᱥᱚᱱ ᱨᱮ ᱢᱮᱱᱟᱜ ᱵᱮᱱᱟ, ᱟᱵᱮᱱᱟᱜ ᱠᱮᱱᱟ ᱵᱮᱪᱟ ᱯᱨᱚᱪᱩᱨ ᱦᱩᱭᱩᱜ ᱠᱟᱱᱟ᱾ ᱛᱤᱦᱤᱧ 1 ᱛᱷᱮᱠᱮ ᱯᱨᱚᱛᱮᱠ ᱠᱚᱱᱴᱤᱱᱤᱭᱩ ᱡᱩᱫᱤ ᱟᱵᱮᱱᱟᱜ 2000, 3000, 4000 ᱡᱩᱫᱤ ᱚᱱᱠᱟ ᱟᱹᱠᱷᱨᱤᱧᱚᱜᱼᱟ, ᱛᱟᱦᱚᱞᱮ ᱢᱟᱥ ᱨᱮ ᱟᱵᱮᱱ ᱡᱩᱫᱤ 1 ᱞᱚᱠᱠᱷᱚ ᱴᱟᱠᱟ ᱵᱮᱱ ᱟᱹᱠᱷᱨᱤᱧ ᱫᱟᱲᱮᱭᱟᱜ ᱠᱷᱟᱱ, ᱛᱟᱦᱚᱞᱮ ᱟᱵᱮᱱ 20%, 10% ᱥᱮ 30%, 50%, 50% ᱡᱩᱫᱤ ᱵᱮᱱ ᱞᱟᱵᱷᱟᱝᱥᱚ ᱵᱮᱱ ᱫᱚᱦᱚ ᱞᱮᱠᱷᱟᱡ, ᱞᱟᱵᱷᱟᱝᱥᱚ ᱵᱮᱱ ᱫᱚᱦᱚ ᱞᱮᱠᱷᱟᱡ, ᱛᱟᱦᱚᱞᱮ ᱟᱵᱮᱱ 1 ᱞᱟᱠᱷ ᱴᱟᱠᱟ, 1 ᱞᱟᱠᱷ 20 ᱴᱟᱠᱟ, 1,20,000 ᱴᱟᱠᱟ ᱵᱮᱱ ᱟᱹᱠᱷᱨᱤᱧ ᱠᱮᱫ, ᱢᱟᱱᱮ 20% ᱨᱮᱱᱟᱜ ᱞᱟᱵᱷᱟᱝᱥᱚ᱾ 1 ᱞᱟᱠᱷ 20 ᱞᱚᱠᱠᱷᱚ ᱴᱟᱠᱟ ᱡᱩᱫᱤ, 1,20,000 ᱴᱟᱠᱟ ᱡᱩᱫᱤ ᱵᱮᱱ ᱟᱹᱠᱷᱨᱤᱧ ᱞᱮᱠᱷᱟᱡ, ᱟᱵᱮᱱ ᱢᱚᱴᱟᱢᱩᱴᱤ 20,000 ᱴᱟᱠᱟ ᱢᱟᱭᱱᱮ ᱨᱮ ᱦᱮᱡ ᱟᱵᱮᱱᱟ᱾ ᱚᱱᱟ ᱢᱟᱭᱱᱮ ᱨᱮᱱᱟᱜ ᱦᱤᱥᱟᱹᱵ ᱞᱤᱧ ᱞᱟᱹᱭᱟᱫ ᱵᱮᱱᱟ ᱟᱨᱠᱤ᱾ ᱟᱨ ᱮᱱᱠᱷᱟᱱ ᱱᱚᱣᱟ ᱰᱨᱮᱥ ᱨᱮ ᱛᱤᱱᱟᱹᱜ ᱯᱟᱨᱥᱮᱱᱴ ᱛᱟᱦᱮᱱ ᱜᱮᱭᱟ? ᱦᱮᱸ? ᱰᱨᱮᱥ ᱨᱮ ᱛᱤᱱᱟᱹᱜ ᱯᱟᱨᱥᱮᱱᱴ ᱛᱟᱦᱮᱱ ᱜᱮᱭᱟ? ᱞᱟᱹᱭᱫᱟᱹᱧ, ᱱᱚᱣᱟ ᱡᱟᱦᱟᱸ ᱱᱚᱣᱟ ᱡᱟᱦᱟᱸ ᱰᱨᱮᱥ ᱨᱮᱱᱟᱜ ᱟᱠᱷᱨᱤᱧ ᱨᱮᱱᱟᱜ ᱥᱮ ᱰᱨᱮᱥ ᱵᱮᱯᱟᱨ ᱨᱮ ᱛᱤᱱᱟᱹᱜ ᱯᱟᱨᱥᱮᱱᱴ ᱛᱟᱦᱮᱱ ᱜᱮᱭᱟ ᱞᱟᱵᱷ? ᱟᱨ ᱱᱚᱣᱟ ᱫᱚ ᱟᱵᱮᱱ ᱪᱮᱛᱟᱱ ᱨᱮ ᱰᱤᱯᱷᱟᱨᱮᱱᱥᱚᱜᱼᱟ᱾ ᱦᱮᱸ, ᱛᱤᱦᱤᱧ ᱥᱟᱵ ᱠᱟᱜ ᱵᱮᱱ ᱱᱤᱛᱚᱜ ᱫᱚ ᱠᱚᱢᱯᱤᱴᱤᱥᱚᱱ ᱢᱟᱨᱠᱮᱴ ᱠᱟᱱᱟ᱾ ᱦᱮᱸ, ᱱᱤᱛᱚᱜ ᱫᱚ ᱚᱱᱟ ᱢᱟᱨᱠᱮᱴ, ᱮᱠᱵᱟᱨᱮ᱾ ᱦᱮᱸ, ᱠᱚᱢᱯᱤᱴᱤᱥᱚᱱ ᱢᱟᱨᱠᱮᱴ ᱠᱟᱱᱟ, ᱢᱟᱨᱠᱮᱴ ᱪᱮᱛᱟᱱ ᱨᱮ ᱱᱤᱨᱵᱷᱚᱨ ᱠᱟᱛᱮ ᱟᱵᱮᱱ ᱦᱚᱸ ᱪᱟᱞᱟᱜ ᱦᱩᱭᱩᱜ ᱛᱟᱵᱮᱱᱟ᱾ ᱡᱚᱛᱚ ᱦᱚᱲ ᱥᱚᱸᱜᱮ ᱛᱟᱞ ᱢᱤᱞ ᱠᱟᱛᱮ ᱵᱟᱵᱮᱱ ᱥᱮᱱ ᱫᱟᱲᱮᱭᱟᱜ ᱠᱷᱟᱡ ᱠᱤᱱᱛᱩ ᱟᱵᱮᱱ ᱴᱷᱮᱱ ᱠᱟᱥᱴᱚᱢᱟᱨ ᱠᱚ ᱵᱟᱹᱭ ᱵᱟᱹᱭ ᱛᱮᱠᱚ ᱯᱟᱹᱪᱟᱹᱜ ᱟᱠᱚ᱾ ᱦᱮᱸ, ᱟᱵᱮᱱ ᱡᱩᱫᱤ ᱵᱮᱱ ᱢᱮᱱᱟ, ᱤᱧ ᱴᱷᱮᱱ 100 ᱴᱟᱠᱟ ᱨᱮᱱᱟᱜ ᱢᱟᱞ ᱟᱹᱞᱤᱧ 120 ᱴᱟᱠᱟ ᱥᱮ 110 ᱴᱟᱠᱟ ᱥᱮ 130 ᱴᱟᱠᱟ, 140 ᱴᱟᱠᱟ ᱚᱱᱠᱟ ᱵᱮᱱ ᱟᱹᱠᱷᱨᱤᱧᱟ, ᱛᱟᱦᱚᱞᱮ ᱚᱱᱟ ᱫᱚ ᱟᱵᱮᱱ ᱪᱮᱛᱟᱱ ᱨᱮ ᱰᱤᱯᱷᱟᱨᱮᱱᱥᱚᱜᱼᱟ᱾ ᱟᱵᱮᱱ ᱥᱟᱵᱷᱟᱵᱤᱠ ᱱᱤᱢᱱᱚ ᱡᱮᱴᱟ ᱢᱟᱨᱠᱮᱴ ᱨᱮ ᱱᱤᱛᱚᱜ ᱠᱚ 100 ᱴᱟᱠᱟ ᱨᱮᱱᱟᱜ ᱢᱟᱞ 120 ᱴᱟᱠᱟ, 130, ᱦᱮᱸ, 140 ᱦᱚᱸᱠᱚ ᱟᱹᱠᱷᱨᱤᱧ ᱮᱫᱟ᱾ ᱦᱮᱸ, ᱠᱚᱢ ᱥᱮ ᱠᱚᱢ ᱟᱵᱮᱱ, ᱚᱱᱟ ᱫᱚ ᱟᱵᱮᱱᱟᱜ ᱯᱟᱨᱥᱮᱱᱴᱮᱡᱽ ᱪᱮᱛᱟᱱ ᱨᱮ, ᱟᱵᱮᱱᱟᱜ ᱤᱭᱟᱹ ᱪᱮᱛᱟᱱ, ᱫᱤᱢᱟᱜᱽ ᱪᱮᱛᱟᱱ ᱨᱮ ᱱᱤᱨᱵᱷᱚᱨᱚᱜᱼᱟ ᱡᱮ ᱢᱟᱨᱠᱮᱴ ᱤᱭᱟᱹ ᱪᱮᱫ ᱞᱮᱠᱟ ᱦᱮᱱᱟᱜᱼᱟ, ᱤᱧ ᱨᱮᱱ ᱱᱚᱣᱟ ᱯᱨᱚᱛᱤᱵᱮᱥᱤ ᱪᱮᱫ ᱞᱮᱠᱟ ᱠᱚᱢᱯᱤᱴᱤᱥᱚᱱ ᱢᱮᱱᱟᱜ ᱠᱚᱣᱟ᱾ ᱩᱱᱠᱩ ᱠᱚ ᱥᱚᱸᱜᱮ ᱟᱵᱮᱱ ᱛᱟᱞᱢᱤᱞ ᱠᱟᱛᱮ ᱪᱟᱞᱟᱜ ᱦᱩᱭᱩᱜ ᱛᱟᱵᱮᱱᱟ᱾ ᱩᱱᱠᱩ ᱡᱩᱫᱤ 100 ᱴᱟᱠᱟ ᱨᱮᱱᱟᱜ ᱢᱟᱞ 125 ᱴᱟᱠᱟ ᱠᱚ ᱟᱹᱠᱷᱨᱤᱧ ᱠᱷᱟᱡ, ᱟᱵᱮᱱ ᱩᱱᱠᱩ ᱥᱚᱸᱜᱮ ᱵᱮᱱ ᱠᱚᱢᱯᱤᱴᱤᱥᱚᱱ ᱠᱷᱟᱡ, ᱱᱤᱡᱮᱨᱟᱜ ᱜᱮ ᱫᱚᱠᱟᱱ ᱛᱟᱦᱮᱱ ᱠᱷᱟᱡ, ᱱᱤᱡᱮᱨ ᱜᱮ ᱠᱚᱨᱢᱚᱪᱟᱨᱤ ᱵᱮᱱ ᱛᱟᱦᱮᱸ ᱞᱮᱱ ᱠᱷᱟᱡ ᱫᱚ, ᱛᱟᱦᱚᱞᱮ ᱟᱵᱮᱱ 120 ᱴᱟᱠᱟ ᱛᱮᱦᱚᱸ ᱵᱮᱱ ᱮᱢ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱚᱱᱟ ᱫᱚ ᱯᱟᱨᱥᱮᱱᱴᱮᱡᱽ ᱪᱮᱫ ᱞᱮᱠᱟ ᱞᱟᱵᱷᱟᱝᱥᱚ ᱵᱮᱱ ᱫᱚᱦᱚᱭᱟ, ᱱᱚᱣᱟ ᱫᱚ ᱟᱯᱱᱟᱨ ᱱᱤᱡᱮᱨ ᱴᱷᱮᱡ ᱠᱟᱱᱟ᱾ ᱮᱠᱵᱟᱨᱮ᱾ ᱚᱱᱟ ᱥᱟᱶᱛᱮ ᱟᱨᱚ ᱢᱤᱫᱴᱟᱝ ᱵᱮᱥ ᱯᱚᱭᱮᱱᱴ ᱮᱢ ᱥᱟᱵ ᱨᱟᱠᱟᱵ ᱠᱮᱫᱟ ᱡᱮ ᱠᱚᱢᱯᱤᱴᱤᱥᱮᱱ᱾ ᱛᱚ, ᱥᱟᱱᱛᱟᱲ ᱥᱟᱶ ᱥᱟᱶᱛᱮ ᱫᱤᱠᱩ ᱠᱚᱦᱚᱸ ᱱᱚᱣᱟ ᱵᱮᱵᱽᱥᱟ ᱨᱮᱠᱚ ᱟᱬᱜᱚ ᱟᱠᱟᱱᱟ᱾ ᱮᱱᱠᱷᱟᱱ ᱱᱤᱛᱚᱜ ᱢᱟ ᱟᱢ ᱴᱷᱮᱱ ᱦᱚᱸ ᱚᱱᱠᱟ ᱠᱚᱢᱯᱤᱴᱤᱥᱮᱱ ᱦᱤᱡᱩᱜ ᱠᱟᱱᱟ, ᱮᱱᱠᱷᱟᱱ ᱡᱟᱦᱟᱸᱭ ᱱᱟᱣᱟ ᱠᱚᱲᱟ ᱜᱤᱫᱽᱨᱟᱹ ᱱᱚᱣᱟ ᱠᱚᱢᱯᱤᱴᱤᱥᱮᱱ ᱪᱤᱠᱟᱹᱛᱮ ᱠᱚᱢᱯᱤᱴᱤᱥᱮᱱ ᱨᱮ ᱫᱟᱲᱮᱭᱟᱜᱼᱟᱭ? ᱫᱮᱠᱷᱚ, ᱟᱵᱮᱱ ᱡᱚᱠᱷᱚᱱ ᱵᱮᱵᱽᱥᱟᱭ ᱨᱮᱵᱮᱱ ᱯᱨᱚᱛᱤᱥᱴᱷᱤᱛᱚᱜᱼᱟ ᱥᱮ ᱵᱮᱵᱽᱥᱟᱭᱟᱵᱮᱱ ᱢᱮᱱᱛᱮ ᱵᱮᱱ ᱩᱭᱦᱟᱹᱨ ᱜᱚᱴᱟᱣ ᱠᱟᱜᱼᱟ ᱥᱮ ᱵᱮᱱ ᱩᱨᱤᱡ ᱠᱟᱜᱼᱟ, ᱛᱟᱦᱚᱞᱮ ᱠᱚᱢᱯᱤᱴᱤᱥᱚᱱ ᱨᱮ ᱟᱬᱜᱚᱱ ᱫᱚ ᱮᱠᱟᱱᱛᱮ ᱜᱮ ᱞᱟᱹᱠᱛᱤ ᱠᱟᱱᱟ᱾ ᱠᱟᱨᱚᱱ ᱫᱚ ᱦᱩᱭᱩᱜ ᱠᱟᱱᱟ, ᱟᱵᱮᱱ ᱠᱚᱢᱯᱤᱴᱤᱥᱚᱱ ᱨᱮ ᱵᱟᱵᱮᱱ ᱚᱝᱥᱚᱜᱨᱚᱦᱚᱱ ᱫᱟᱲᱮᱭᱟᱜ ᱠᱷᱟᱡ ᱥᱮ ᱴᱮᱠᱟ ᱵᱟᱵᱮᱱ ᱮᱢ ᱫᱟᱲᱮᱭᱟᱜ ᱠᱷᱟᱡ ᱫᱚ ᱵᱮᱵᱽᱥᱟ ᱠᱟᱛᱮ ᱫᱚ ᱞᱟᱵᱷ ᱫᱚ ᱵᱟᱹᱱᱩᱜᱼᱟ᱾ ᱛᱤᱦᱤᱧ ᱥᱟᱵ ᱠᱟᱜ ᱵᱮᱱ ᱚᱫᱷᱤᱠ ᱢᱩᱱᱟᱯᱷᱟ ᱧᱟᱢ ᱞᱟᱹᱜᱤᱫ ᱛᱮ ᱟᱵᱮᱱ ᱚᱱᱠᱟ ᱵᱮᱱ ᱵᱮᱵᱽᱥᱟᱭᱟ, ᱛᱟᱦᱚᱞᱮ ᱟᱵᱮᱱ ᱴᱷᱮᱱ ᱠᱟᱥᱴᱚᱢᱟᱨ ᱵᱟᱠᱚ ᱛᱟᱦᱮᱱᱟ᱾ ᱚᱛᱚᱭᱮᱵ ᱩᱱᱤᱭᱟᱜ ᱢᱟᱨᱠᱮᱴ ᱛᱤᱱᱟᱹᱜ ᱜᱟᱱᱮ ᱫᱚᱦᱚᱭᱮᱫᱟ, ᱦᱮᱸ, ᱠᱚᱢ ᱥᱮ ᱠᱚᱢ ᱩᱱᱤ ᱵᱚᱨᱟᱵᱚᱨ ᱛᱟᱦᱮᱱ ᱦᱩᱭᱩᱜ ᱛᱟᱢᱟ, ᱟᱨ ᱵᱟᱠᱷᱟᱱ ᱩᱱᱤ ᱠᱷᱚᱱ 1-2 ᱴᱟᱠᱟ ᱠᱚᱢᱛᱮ ᱟᱲᱟᱜ ᱦᱩᱭᱩᱜ ᱛᱟᱢᱟ᱾ ᱮᱭᱵᱷᱟᱵᱮ ᱱᱚᱝᱠᱟ ᱜᱮ ᱠᱚᱢᱯᱤᱴᱤᱥᱚᱱ ᱦᱩᱭᱩᱜᱼᱟ᱾ ᱩᱱᱤ ᱡᱩᱫᱤ 10 ᱴᱟᱠᱟᱭ ᱟᱲᱟᱜ ᱠᱷᱟᱡ, ᱟᱯᱱᱟᱨ 8 ᱴᱟᱠᱟᱭ ᱟᱲᱟᱜ ᱦᱩᱭᱩᱜᱼᱟ᱾ ᱩᱱᱤ ᱡᱩᱫᱤ 20 ᱴᱟᱠᱟᱭ ᱟᱲᱟᱜ ᱠᱷᱟᱡ, ᱟᱯᱱᱟᱨ 18 ᱴᱟᱠᱟ, 15 ᱴᱟᱠᱟ ᱟᱲᱟᱜ ᱦᱩᱭᱩᱜᱼᱟ᱾ ᱛᱚᱵᱮ ᱟᱹᱱᱤᱡ ᱜᱮ ᱠᱚᱢᱯᱤᱴᱤᱥᱚᱱ ᱨᱮᱫᱚ ᱟᱬᱜᱚᱱᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱱᱚᱣᱟ ᱠᱤᱪᱨᱤᱡ ᱫᱚᱠᱟᱱ ᱨᱮ, ᱮᱱᱠᱷᱟᱱ ᱚᱠᱟ ᱚᱠᱟ ᱡᱟᱭᱜᱟ ᱠᱷᱚᱱᱟᱜ ᱠᱚ ᱯᱨᱚᱰᱟᱠᱴ ᱠᱚ ᱟᱹᱜᱩ ᱞᱮᱠᱷᱟᱱ ᱥᱮ ᱢᱟᱞ ᱠᱚ ᱠᱚᱨᱟᱣ ᱞᱮᱠᱷᱟᱱ ᱵᱮᱥ ᱵᱷᱟᱹᱜᱤ ᱠᱚ ᱧᱟᱢᱟ ᱠᱚ? ᱫᱮᱠᱷᱮᱱ, ᱱᱚᱣᱟ ᱫᱚ ᱧᱮᱞ ᱵᱮᱱ, ᱟᱵᱮᱱ ᱫᱚᱠᱠᱷᱤᱱ ᱵᱚᱝᱜᱚ ᱨᱮᱜᱮ ᱵᱟᱹᱲᱛᱤ ᱫᱚ ᱱᱚᱝᱠᱟᱱᱟᱜ ᱞᱟᱹᱴᱩ ᱞᱟᱹᱴᱩ ᱦᱳᱞᱥᱮᱞᱟᱨ ᱢᱮᱱᱟᱜ ᱠᱚᱣᱟ᱾ ᱟᱵᱮᱱ ᱡᱮᱢᱚᱱ ᱥᱟᱵ ᱠᱟᱜ ᱵᱮᱱ ᱞᱟᱹᱴᱩ ᱞᱟᱹᱴᱩ ᱦᱟᱴ ᱥᱟᱵ ᱠᱟᱱᱟ, ᱟᱯᱮ ᱚᱱᱛᱮ ᱥᱟᱵ ᱠᱟᱜ ᱵᱮᱱ ᱠᱳᱞᱠᱟᱛᱟ, ᱢᱮᱴᱤᱭᱟᱠᱩᱨᱩᱡ, ᱦᱟᱣᱲᱟ, ᱢᱚᱝᱞᱟᱦᱟᱴ, ᱦᱮᱸ, ᱛᱟᱨᱯᱚᱨᱮ ᱟᱯᱮ ᱱᱚᱣᱟ ᱱᱚᱫᱤᱭᱟ, ᱥᱟᱱᱛᱤᱯᱩᱨ, ᱱᱚᱣᱟ ᱠᱚ ᱡᱟᱭᱜᱟ ᱠᱷᱚᱱ ᱪᱟᱞᱟᱣ ᱞᱮᱱᱠᱷᱟᱡ ᱫᱚ ᱵᱟᱹᱲᱛᱤ ᱥᱩᱵᱤᱫᱷᱟ ᱢᱮᱱᱟᱜᱼᱟ᱾ ᱠᱟᱨᱚᱱ ᱫᱚ ᱦᱩᱭᱩᱜ ᱠᱟᱱᱟ, ᱟᱵᱮᱱ ᱚᱸᱰᱮ ᱡᱩᱫᱤ 1 ᱛᱷᱮᱠᱮ 1.5 ᱞᱟᱠᱷ ᱴᱟᱠᱟ ᱨᱮᱱᱟᱜ ᱢᱟᱞ ᱵᱮᱱ ᱟᱹᱜᱩ ᱞᱮᱠᱷᱟᱡ ᱚᱱᱛᱮ ᱠᱷᱚᱡ ᱫᱚ ᱥᱩᱵᱤᱫᱷᱟ᱾ ᱛᱟᱪᱷᱟᱲᱟ ᱟᱵᱚ ᱱᱤᱛᱚᱜ ᱦᱚᱭᱛᱳ ᱥᱟᱵ ᱠᱟᱜ ᱵᱮᱱ ᱟᱹᱞᱤᱧ ᱯᱟᱸᱪᱴᱤ ᱞᱩᱝᱜᱤ ᱥᱚᱨᱴ ᱠᱟᱱ ᱛᱟᱹᱞᱤᱧᱟ, ᱟᱨ ᱯᱟᱸᱪᱴᱤ ᱞᱩᱝᱜᱤ ᱞᱟᱹᱜᱤᱫ ᱫᱚ ᱟᱨ ᱚᱱᱟ ᱠᱳᱞᱠᱟᱛᱟ ᱢᱮᱴᱤᱭᱟᱯᱩᱨᱤ ᱛᱚ ᱟᱨ ᱵᱟᱹᱞᱤᱧ ᱪᱟᱞᱟᱜᱼᱟ᱾ ᱛᱟᱦᱚᱞᱮ ᱱᱚᱣᱟ ᱞᱳᱠᱟᱞ ᱨᱮ ᱡᱮᱴᱟ ᱦᱳᱞᱥᱮᱞᱟᱨ, ᱩᱱᱠᱩ ᱠᱚᱴᱷᱮᱱ ᱜᱮᱞᱤᱧ ᱪᱟᱞᱟᱜᱼᱟ᱾ ᱡᱚᱠᱷᱚᱱ ᱡᱟᱹᱥᱛᱤ ᱧᱚᱜ ᱴᱟᱠᱟ ᱵᱮᱱ ᱤᱱᱵᱷᱮᱥᱴ ᱠᱟᱛᱮ ᱵᱮᱱ ᱪᱟᱞᱟᱜᱼᱟ, ᱛᱚᱠᱷᱚᱱ ᱚᱱᱛᱮ ᱠᱷᱚᱡ ᱟᱹᱜᱩ ᱫᱚ ᱚᱱᱛᱮ ᱨᱮ ᱠᱤᱪᱷᱩ ᱜᱟᱱ ᱯᱨᱚᱯᱷᱤᱴ ᱢᱮᱱᱟᱜᱼᱟ᱾ ᱟᱨ ᱱᱚᱝᱠᱟ ᱢᱤᱫᱴᱮᱡ 5-10ᱴᱤ ᱠᱤᱪᱨᱤᱡ ᱟᱹᱜᱩ ᱞᱟᱹᱜᱤᱫ ᱫᱚ ᱱᱚᱣᱟ ᱞᱳᱠᱟᱞ ᱨᱮ ᱚᱠᱚᱭ ᱠᱚ ᱦᱳᱞᱥᱮᱞᱟᱨ ᱢᱮᱱᱟᱜ ᱠᱚ, ᱩᱱᱠᱩ ᱴᱷᱮᱱ ᱠᱷᱚᱡ ᱟᱹᱜᱩ ᱞᱮᱠᱷᱟᱡ ᱜᱮ ᱜᱟᱱᱚᱜᱼᱟ᱾ ᱮᱠᱟᱞ, ᱮᱠᱟᱞ, ᱮᱠᱟᱞ᱾ ᱮᱱᱠᱷᱟᱱ ᱟᱨ ᱢᱩᱪᱟᱹᱫ ᱠᱚᱨᱮ ᱟᱵᱚᱨᱮᱱ ᱥᱟᱱᱛᱟᱲ ᱵᱚᱭᱦᱟ ᱢᱤᱥᱤ ᱠᱚ ᱡᱟᱦᱟᱸᱭ ᱠᱚᱠᱚ ᱩᱫᱽᱫᱳᱜᱽ ᱮᱫᱟ ᱠᱚ ᱡᱮ ᱵᱤᱡᱽᱱᱮᱥ ᱞᱟᱭᱤᱱ ᱨᱮᱠᱚ ᱦᱤᱡᱩᱜ ᱟᱠᱚ, ᱮᱱᱠᱷᱟᱱ ᱡᱟᱦᱟᱱᱟᱜ ᱢᱤᱫᱴᱟᱝ ᱠᱚᱨᱟᱣ ᱥᱟᱱᱟᱭᱮᱫ ᱠᱚᱣᱟ, ᱵᱮᱵᱽᱥᱟ ᱞᱟᱭᱤᱱ ᱨᱮ ᱫᱚᱢᱮ ᱛᱟᱠᱚ ᱤᱱᱴᱟᱨᱮᱥᱴ, ᱮᱱᱠᱷᱟᱱ ᱩᱱᱠᱩ ᱠᱚ ᱵᱟᱠᱷᱨᱟ ᱪᱮᱫ ᱢᱮᱥᱮᱡᱽ ᱮᱢ ᱮᱢᱟ? ᱛᱚᱵᱮ ᱩᱱᱠᱩ ᱠᱚ ᱵᱟᱠᱷᱨᱟ ᱱᱚᱣᱟ ᱜᱮ ᱢᱮᱥᱮᱡᱽ ᱤᱧ ᱢᱮᱱᱟ, ᱤᱧ ᱢᱮᱱᱟ ᱡᱟᱦᱟᱱᱟᱜ ᱵᱮᱵᱽᱥᱟ ᱨᱮᱜᱮ, ᱥᱮ ᱞᱩᱜᱽᱲᱤ ᱵᱮᱵᱽᱥᱟ ᱵᱟᱫ ᱠᱟᱛᱮ ᱦᱚᱸ ᱚᱱᱟᱱᱚ ᱟᱭᱢᱟ ᱨᱚᱠᱚᱢ ᱵᱤᱡᱽᱱᱮᱥ ᱢᱮᱱᱟᱜᱼᱟ, ᱵᱮᱯᱟᱨ ᱢᱮᱱᱟᱜᱼᱟ, ᱚᱱᱟ ᱠᱚ ᱢᱟᱲᱟᱝ ᱞᱟᱦᱟᱨᱮ ᱵᱟᱲᱟᱭ ᱦᱩᱭᱩᱜ ᱛᱟᱵᱚᱱᱟ᱾ ᱵᱤᱱᱟᱹ ᱵᱟᱲᱟᱭ ᱛᱮ ᱯᱳᱭᱞᱳ ᱨᱮ ᱟᱬᱜᱚ ᱞᱮᱱᱠᱷᱟᱱ ᱫᱚ ᱚᱱᱠᱟ ᱫᱚ ᱵᱟᱭ ᱜᱟᱱᱚᱜᱼᱟ᱾ ᱚᱱᱟ ᱠᱚ ᱢᱟᱲᱟᱝ ᱛᱮ ᱰᱤᱴᱮᱞᱥ ᱵᱟᱲᱟᱭ ᱦᱩᱭᱩᱜᱼᱟ, ᱵᱟᱲᱟᱭ ᱠᱟᱛᱮ ᱧᱮᱞ ᱦᱩᱭᱩᱜᱼᱟ ᱚᱠᱟ ᱠᱚᱨᱮ ᱱᱚᱣᱟ ᱠᱚ ᱨᱮᱱᱟᱜ ᱯᱨᱚᱰᱟᱠᱴ ᱦᱩᱭᱩᱜᱼᱟ᱾ ᱡᱟᱦᱟᱸᱭ ᱜᱮᱵᱚᱱ ᱡᱟᱦᱟᱱᱟᱜ ᱵᱚᱱ ᱵᱤᱡᱽᱱᱮᱥᱟ, ᱚᱱᱟ ᱥᱚᱢᱵᱚᱱᱫᱷᱮ ᱛᱮ ᱟᱵᱚ ᱵᱟᱲᱟᱭ ᱦᱩᱭᱩᱜ ᱛᱟᱵᱚᱱᱟ, ᱵᱟᱭᱪᱟᱱᱥ ᱡᱟᱱᱠᱟᱨᱤ ᱞᱟᱦᱟᱨᱮ, ᱛᱟᱨᱯᱚᱨᱮ ᱟᱹᱱᱤᱡ ᱵᱮᱵᱽᱥᱟ ᱨᱮ ᱟᱬᱜᱚᱱᱟ, ᱛᱚᱵᱮ ᱟᱹᱱᱤᱡ ᱜᱮ ᱴᱷᱤᱠᱚᱜᱼᱟ ᱟᱹᱞᱤᱧ ᱞᱤᱧ ᱢᱮᱱᱟ᱾ ᱛᱟᱪᱷᱟᱲᱟ ᱮᱱᱠᱷᱟᱱ, ᱦᱮᱸ, ᱮᱴᱟᱜ ᱮᱴᱟᱜ ᱠᱚ ᱡᱟᱹᱛ ᱠᱚ ᱫᱟᱲᱮᱭᱟᱜ ᱠᱟᱱᱟ, ᱟᱯᱱᱟᱨ ᱫᱟᱲᱮᱭᱟᱜ, ᱫᱟᱲᱮᱭᱟᱜ ᱵᱚᱱ ᱱᱤᱥᱪᱳᱭ᱾ ᱟᱯᱱᱟᱨ ᱦᱚᱸ ᱵᱟᱨ ᱛᱤ ᱵᱟᱨ ᱡᱟᱸᱜᱟ ᱦᱚᱲ ᱠᱟᱱᱟ ᱵᱚᱱ, ᱟᱵᱚ ᱦᱚᱸ ᱢᱟᱹᱱᱢᱤ ᱠᱟᱱᱟ ᱵᱚᱱ᱾ ᱟᱵᱚ ᱫᱚ ᱡᱮᱢᱚᱱ ᱥᱟᱱᱛᱟᱲ ᱦᱚᱯᱚᱱ ᱫᱚ ᱟᱵᱚ ᱫᱚ ᱯᱟᱨᱤᱥᱨᱚᱢᱤᱠ ᱦᱚᱲ ᱠᱟᱱᱟ ᱵᱚᱱ, ᱟᱵᱚ ᱫᱚ ᱡᱟᱹᱥᱛᱤ ᱱᱚᱝᱠᱟᱱ ᱥᱩᱠ ᱠᱟᱹᱢᱤ ᱫᱚ ᱵᱟᱵᱚᱱ ᱠᱷᱚᱡᱚᱜᱼᱟ᱾ ᱟᱵᱚ ᱫᱚ ᱵᱟᱹᱲᱛᱤ ᱫᱚ ᱟᱵᱚ ᱯᱟᱨᱤᱥᱨᱚᱢᱤᱠ ᱚᱠᱟ ᱞᱮᱠᱟᱛᱮ ᱫᱤᱞᱞᱤ, ᱫᱟᱫᱚᱱ, ᱢᱩᱢᱵᱟᱭ, ᱦᱮᱸ, ᱱᱚᱝᱠᱟᱱᱟᱜ ᱠᱟᱹᱢᱤ ᱵᱚᱱ ᱥᱮᱸᱫᱽᱨᱟ ᱵᱟᱲᱟᱭᱟ᱾ ᱡᱟᱦᱟᱸ ᱵᱚᱱ ᱧᱮᱞᱚᱜ ᱠᱟᱱᱟ ᱠᱚ ᱟᱵᱚ ᱥᱚᱢᱟᱡᱽ ᱠᱚᱨᱮ ᱟᱵᱚ ᱨᱮᱱ ᱡᱩᱣᱟᱹᱱ ᱠᱚ ᱢᱮᱱᱟᱜ ᱠᱚᱣᱟ, ᱡᱮ ᱟᱭᱮ, ᱵᱤᱮ, ᱮᱢᱮ ᱠᱚᱢᱯᱞᱤᱴ ᱠᱚᱲᱟ ᱦᱚᱸ, ᱩᱱᱠᱩ ᱦᱚᱸ ᱚᱫᱷᱤᱠᱟᱝᱥᱚ ᱠᱚᱲᱟ ᱜᱮ ᱯᱨᱟᱭ ᱧᱮᱞ ᱠᱟᱜ ᱠᱚᱣᱟ ᱱᱚᱠᱨᱤ ᱵᱟᱹᱠᱨᱤ ᱵᱟᱠᱚ ᱧᱟᱢ ᱞᱮᱠᱷᱟᱱ ᱩᱱᱠᱩ ᱫᱤᱞᱞᱤ, ᱫᱟᱫᱚᱱ, ᱢᱩᱢᱵᱟᱭ ᱠᱚ ᱪᱟᱞᱟᱜ ᱠᱟᱱᱟ᱾ ᱟᱫᱚ ᱩᱱᱠᱩ ᱴᱷᱮᱱ ᱤᱧᱟᱹᱜ ᱱᱮᱦᱚᱨ ᱛᱟᱦᱮᱱ ᱠᱟᱱᱟ, ᱱᱚᱜᱼᱚᱭ ᱡᱮ ᱫᱤᱠᱩ ᱯᱚᱥᱟ, ᱫᱤᱠᱩ ᱯᱩᱥᱤ ᱢᱤᱫ ᱵᱟᱨ ᱦᱟᱡᱟᱨ ᱴᱟᱠᱟ ᱤᱱᱵᱷᱮᱥᱴ ᱠᱟᱛᱮ ᱵᱤᱵᱷᱤᱱᱱᱚ ᱫᱷᱚᱨᱚᱱ ᱠᱚ ᱵᱮᱵᱽᱥᱟᱭᱮᱫᱟ᱾ ᱟᱯᱱᱟᱨ ᱦᱚᱸ ᱡᱟᱛᱮ ᱚᱱᱠᱟ ᱵᱚᱱ ᱵᱮᱵᱽᱥᱟᱭ ᱢᱟ, ᱡᱟᱦᱟᱸᱴᱟᱜ ᱵᱚᱱ ᱵᱮᱵᱽᱥᱟᱭᱟ ᱚᱱᱟ ᱵᱟᱨᱮᱛᱮ ᱡᱟᱱᱠᱟᱨᱤ ᱮᱠᱟᱞ ᱛᱮᱜᱮ ᱯᱨᱚᱭᱳᱡᱚᱱ ᱠᱟᱱᱟ ᱞᱤᱧ ᱢᱚᱱᱮᱭᱟ ᱟᱹᱞᱤᱧ᱾ ᱮᱠᱟᱞ, ᱱᱚᱣᱟ ᱜᱮ᱾ ᱮᱠᱟᱞ, ᱮᱠᱟᱞ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱦᱟᱸᱜ ᱱᱚᱣᱟ ᱠᱤᱪᱨᱤᱡ ᱵᱮᱵᱽᱥᱟ ᱨᱮ, ᱮᱱᱠᱷᱟᱱ ᱚᱠᱟ ᱚᱠᱟ ᱥᱤᱡᱤᱱ ᱨᱮ ᱫᱚᱢᱮ ᱡᱟᱹᱥᱛᱤ ᱟᱹᱠᱷᱨᱤᱧᱚᱜ ᱜᱮᱭᱟ? ᱟᱵᱚ ᱱᱚᱣᱟ ᱳᱭᱮᱥᱴ ᱵᱮᱝᱜᱚᱞ ᱨᱮᱫᱚ ᱵᱮᱥᱤᱨ ᱵᱷᱟᱜᱽ ᱫᱚ ᱡᱟᱹᱥᱛᱤ ᱟᱹᱠᱷᱨᱤᱧᱚᱜ ᱠᱟᱱᱟ ᱟᱵᱮᱱᱟᱜ ᱚᱱᱟ ᱫᱩᱨᱜᱟ ᱯᱩᱡᱟᱹ ᱨᱮ᱾ ᱫᱩᱨᱜᱟ ᱯᱩᱡᱟᱹ ᱨᱮ ᱛᱚ ᱚᱫᱷᱤᱠᱟᱝᱥᱚ ᱜᱮ ᱟᱹᱠᱷᱨᱤᱧᱚᱜᱼᱟ᱾ ᱥᱟᱵ ᱠᱟᱜ ᱵᱮᱱ ᱥᱟᱨᱟ ᱵᱚᱪᱷᱚᱨ ᱨᱮ ᱛᱤᱱᱟᱹᱜ ᱜᱟᱱ ᱵᱟᱵᱮᱱ ᱟᱹᱠᱷᱨᱤᱧᱟ, ᱱᱚᱣᱟ ᱫᱩᱨᱜᱟ ᱯᱩᱡᱟᱹ ᱨᱮ 8 ᱫᱤᱱ ᱥᱮ 1 ᱢᱟᱥ 15 ᱫᱤᱱ ᱵᱷᱤᱛᱨᱤ ᱨᱮᱜᱮ ᱟᱵᱮᱱ ᱥᱟᱨᱟ ᱵᱚᱪᱷᱚᱨ ᱨᱮᱱᱟᱜ ᱵᱮᱱ ᱟᱹᱠᱷᱨᱤᱧ ᱫᱟᱲᱮᱭᱟᱜᱼᱟ᱾ ᱮᱠᱵᱟᱨᱮ᱾ ᱟᱵᱚ ᱳᱭᱮᱥᱴ ᱵᱮᱝᱜᱚᱞ ᱟᱨ ᱚᱱᱟ ᱵᱤᱥᱮᱥ ᱠᱚᱨᱮ᱾ ᱦᱮᱸ, ᱦᱮᱸ᱾ ᱚᱱᱟ ᱥᱟᱶᱛᱮ ᱢᱟ ᱦᱟᱸᱜ ᱮᱴᱟᱜ ᱮᱴᱟᱜ ᱢᱟ ᱢᱮᱱᱟᱜ ᱜᱮᱭᱟ᱾ ᱮᱱᱠᱷᱟᱱ ᱡᱩᱫᱤ ᱦᱟᱯᱮᱱ ᱫᱤᱱ ᱨᱮ ᱱᱚᱝᱠᱟ ᱚᱠᱛᱚ ᱠᱚ ᱦᱩᱭᱩᱜ ᱠᱷᱟᱱ, ᱤᱧ ᱚᱵᱚᱥᱥᱳᱭ ᱱᱚᱣᱟ ᱡᱟᱦᱟᱸ ᱠᱚ ᱟᱵᱚᱣᱟᱜ ᱥᱟᱱᱛᱟᱲ ᱠᱚᱨᱮ ᱠᱚ ᱵᱮᱵᱽᱥᱟᱭ ᱫᱟᱠᱚ ᱥᱮ ᱵᱤᱡᱽᱱᱮᱥ ᱞᱟᱭᱤᱱ ᱠᱚ ᱦᱮᱡ ᱟᱠᱟᱱᱟ, ᱮᱱᱠᱷᱟᱱ ᱩᱱᱠᱩᱣᱟᱜ ᱫᱚᱠᱟᱱ ᱫᱚᱠᱟᱱ ᱛᱮᱦᱚᱸ ᱦᱤᱡᱩᱜ ᱠᱟᱱ ᱫᱤᱱ ᱨᱮ ᱤᱧ ᱵᱷᱤᱡᱤᱴ ᱫᱟᱲᱮᱭᱟᱜᱼᱟ᱾ ᱟᱥᱟᱭᱟᱹᱧ ᱟᱹᱵᱤᱱ ᱴᱷᱮᱱ ᱦᱚᱸᱧ ᱵᱷᱤᱡᱤᱴᱟ ᱦᱤᱡᱩᱜ ᱠᱟᱱ ᱫᱤᱱ ᱨᱮ᱾ ᱮᱱᱠᱷᱟᱱ ᱟᱭᱢᱟ ᱟᱭᱢᱟ ᱥᱟᱨᱦᱟᱣ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱟᱨᱦᱚᱸ ᱟᱵᱚᱨᱮᱱ ᱡᱟᱦᱟᱸ ᱡᱩᱣᱟᱹᱱ ᱠᱚᱲᱟ ᱠᱚ ᱢᱮᱱᱟᱜ ᱠᱚᱣᱟ, ᱡᱟᱦᱟᱸᱭ ᱡᱮ ᱵᱤᱡᱽᱱᱮᱥ ᱞᱟᱹᱜᱤᱫ ᱡᱟᱦᱟᱸ ᱤᱱᱯᱷᱚᱨᱢᱮᱥᱚᱱ, ᱚᱱᱟ ᱠᱚ ᱟᱯᱮ ᱠᱚ ᱛᱷᱨᱩ ᱛᱮ ᱠᱟᱹᱴᱤᱡ ᱠᱚ ᱧᱟᱢ ᱫᱟᱲᱮᱭᱟᱜᱼᱟ ᱠᱚ᱾ ᱢᱟ ᱮᱱᱠᱷᱟᱱ ᱜᱚᱝᱠᱮ, ᱡᱚᱦᱟᱨ᱾ ᱚᱱᱟ ᱥᱟᱶᱛᱮ ᱦᱟᱯᱮᱱ ᱫᱤᱱ ᱨᱮᱦᱚᱸ ᱟᱨᱦᱚᱸ ᱵᱚᱱ ᱫᱩ ᱫᱮᱞᱟ ᱛᱟᱦᱮᱱ ᱜᱮᱭᱟ ᱦᱟᱸᱜ᱾ ᱦᱮᱸ, ᱡᱚᱦᱟᱨ᱾